ᱫᱮᱞᱟ᱾ ᱚᱠᱚᱭᱟᱜ? ᱚᱠᱚᱭ ᱥᱚᱯᱚ ᱰᱷᱚᱲᱚᱡᱚᱜ ᱠᱟᱱᱟ ᱦᱟᱞᱮ? ᱚᱠᱚᱭ? ᱦᱮᱸ? ᱢᱟᱢᱟ, ᱤᱧ ᱜᱮ ᱪᱚᱭᱛᱟ ᱵᱷᱟᱹᱜᱽᱱᱟᱹᱧ ᱦᱮᱡ ᱟᱠᱟᱱᱟ, ᱞᱚᱜᱚᱱ ᱦᱤᱡᱩᱜ ᱵᱤᱱ ᱥᱮ᱾ ᱟᱨᱮ ᱵᱷᱟᱹᱜᱽᱱᱟᱹ᱾ ᱢᱟᱢᱟ᱾ ᱦᱩᱭᱱᱟ, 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 ᱦᱩᱭᱱᱟ᱾ ᱮ ᱛᱚ ᱵᱷᱟᱹᱜᱽᱱᱟᱹ᱾ ᱢᱟᱢᱟ᱾ ᱮ ᱩᱱᱟᱹᱜ ᱥᱮᱛᱟᱜ ᱯᱟᱭᱟᱨ ᱨᱮ ᱫᱚ ᱚᱠᱟᱛᱮ ᱱᱚᱝᱠᱟ ᱫᱚ ᱴᱷᱚᱯᱚᱨ ᱰᱷᱚᱲᱚᱡ ᱠᱟᱛᱮ ᱵᱤᱱ ᱦᱮᱡ ᱮᱱᱟ? ᱢᱟᱢᱟ, ᱦᱮᱸ? ᱟᱹᱵᱤᱱᱟᱜ ᱠᱟᱛᱷᱟ ᱠᱚ ᱟᱸᱡᱚᱢ ᱠᱟᱛᱮ ᱟᱹᱞᱤᱧ ᱢᱚᱴᱷᱟ ᱢᱚᱴᱷᱟ ᱜᱮ ᱵᱟᱹᱞᱤᱧ ᱛᱟᱦᱮᱸ ᱫᱟᱲᱮᱭᱟᱜ ᱫᱚ ᱢᱟᱢᱟ᱾ ᱪᱤᱠᱟᱹᱛᱮ ᱵᱷᱟᱹᱜᱽᱱᱟᱹ? ᱠᱷᱟᱹᱞᱤ ᱦᱚᱨᱚᱵᱚᱨᱚ ᱞᱤᱧ ᱫᱟᱹᱲ ᱦᱮᱡ ᱮᱱᱟ ᱯᱚᱨᱮ᱾ ᱦᱳᱭ, ᱪᱮᱫ ᱪᱤᱠᱟᱹᱭᱮᱱᱟ? ᱢᱟᱢᱟ, ᱦᱮᱸ᱾ ᱟᱹᱵᱤᱱᱟᱜ ᱯᱟᱹᱣᱨᱟᱹ ᱵᱮᱯᱟᱨ ᱪᱮᱛᱟ ᱯᱩᱨᱟᱹᱯᱩᱨᱤ ᱢᱟᱱᱫᱟ ᱩᱛᱟᱹᱨ ᱟᱠᱟᱱᱟ? ᱵᱮᱯᱟᱨ ᱫᱚ ᱵᱟᱭ ᱦᱩᱭᱩᱜ ᱠᱟᱱᱟ᱾ ᱦᱚᱸ, ᱵᱮᱯᱟᱨ ᱫᱚ ᱯᱩᱨᱟᱹᱯᱩᱨᱤ ᱢᱟᱱᱫᱟᱭᱮᱱ ᱜᱮᱭᱟ᱾ ᱱᱚᱜᱼᱚᱭ ᱦᱩᱭᱩᱜ ᱜᱮᱭᱟ ᱟᱹᱰᱤ ᱫᱤᱱ᱾ ᱢᱤᱫ ᱦᱟᱯᱛᱟ ᱦᱩᱭᱱᱟ, ᱯᱩᱨᱟᱹ ᱵᱮᱯᱟᱨ ᱯᱩᱨᱟᱹ ᱵᱚᱱᱫᱚ᱾ ᱵᱟᱭ ᱪᱟᱹᱞᱩ ᱜᱮ ᱫᱚ ᱵᱟᱭ ᱪᱟᱹᱞᱩ ᱠᱟᱱᱟ ᱨᱮ᱾ ᱢᱟᱢᱟ, ᱦᱮᱸ᱾ ᱟᱹᱵᱤᱱᱟᱜ ᱵᱮᱯᱟᱨ ᱪᱟᱹᱞᱩ ᱞᱟᱹᱜᱤᱫ ᱛᱮ ᱤᱧ ᱯᱩᱨᱟᱹ ᱢᱟᱞ ᱟᱹᱜᱩ ᱠᱟᱛᱮ ᱦᱮᱡ ᱟᱠᱟᱱᱟ᱾ ᱢᱟᱞ, ᱦᱮᱸ᱾ ᱢᱟᱞ ᱵᱤᱱ ᱟᱹᱜᱩ ᱟᱠᱟᱫ? ᱮᱛᱮ ᱵᱟᱹᱵᱤ, ᱫᱮᱥᱤ ᱥᱮ ᱵᱤᱫᱮᱥᱤ ᱦᱚ? ᱢᱟᱢᱟ, ᱫᱮᱥᱤ ᱵᱤᱫᱮᱥᱤ ᱠᱷᱚᱱᱟᱜ ᱟᱨᱦᱚᱸ ᱮᱴᱟᱜ ᱜᱮᱭᱟ᱾ ᱡᱟᱹᱱᱤ? ᱠᱟᱨᱟ ᱵᱤᱞᱤ ᱠᱷᱚᱱ ᱦᱚᱸ ᱟᱨᱦᱚᱸ ᱜᱟᱵᱮ ᱜᱮᱭᱟ᱾ ᱟᱨᱦᱚᱸ ᱫᱮᱥᱤ? ᱛᱚᱵᱮ ᱡᱮ ᱵᱟᱨᱮ ᱵᱮᱯᱟᱨ ᱴᱷᱤᱠ ᱴᱷᱟᱠ ᱵᱩᱡᱷᱟᱹᱣ ᱦᱩᱭᱩᱜᱼᱟ ᱛᱚ? ᱮ ᱢᱟᱢᱟ, ᱪᱮᱫ ᱠᱟᱛᱷᱟ ᱵᱤᱱ ᱢᱮᱱᱟ? ᱯᱩᱨᱟᱹ ᱥᱚᱭ ᱥᱚᱭ ᱨᱮ ᱪᱟᱹᱞᱩᱜᱼᱟ ᱵᱮᱯᱟᱨ᱾ ᱮ ᱵᱷᱟᱹᱜᱽᱱᱟᱹ, ᱦᱮᱸ? ᱫᱮᱥᱮ, ᱫᱮᱥᱮ, ᱫᱮᱥᱮ ᱠᱟᱹᱴᱤᱡ ᱴᱮᱥᱴ ᱜᱮᱞᱮ, ᱫᱮᱥᱮ ᱚᱠᱟ ᱞᱮᱠᱟ ᱞᱮ ᱟᱹᱜᱩ ᱟᱠᱟᱫ ᱫᱮᱥᱮ᱾ ᱴᱮᱥᱴ ᱟᱵᱤᱱ? ᱦᱮᱸ? ᱦᱮᱸ? ᱢᱟᱞ ᱵᱤᱱ ᱴᱮᱥᱴᱟ ᱛᱚ? ᱫᱮ, ᱫᱮ, ᱩᱰᱩᱠ ᱵᱤᱱ, ᱩᱰᱩᱠ ᱵᱤᱱ᱾ ᱮ ᱢᱟᱢᱟ, ᱠᱷᱟᱹᱞᱤ ᱦᱟᱯᱮ ᱢᱤᱫ ᱰᱚᱸᱰᱮᱠ᱾ ᱢᱟᱞᱤᱧ ᱫᱮᱠᱷᱟᱣ ᱵᱤᱱ ᱠᱟᱱᱟ ᱠᱷᱟᱹᱞᱤ ᱚᱠᱟ ᱞᱮᱠᱟᱱ ᱢᱟᱞ ᱠᱟᱱᱟ᱾ ᱦᱮᱸ᱾ ᱩᱰᱩᱠ, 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 ᱩᱰᱩᱠ ᱵᱤᱱ᱾ ᱡᱟᱱᱤ, ᱡᱟᱱᱤ, my dear Johnny, come on, baby, come on. ᱮ, ᱦᱮᱸ? ᱱᱩᱭ ᱛᱟᱨᱟ ᱦᱟᱛᱟᱣ ᱩᱱᱤ ᱢᱟᱞ ᱴᱟ᱾ ᱮᱱᱛᱮ ᱵᱷᱟᱹᱜᱽᱱᱟᱹ᱾ ᱢᱟᱢᱟ? ᱭᱟ, ᱱᱩᱭ ᱫᱚ ᱚᱠᱟᱨᱮ ᱯᱮ ᱧᱟᱢ ᱠᱮᱫᱮᱭᱟ ᱦᱳ? ᱢᱟᱢᱟ ᱱᱩᱭ? ᱦᱮᱸ? ᱮ ᱢᱟᱢᱟ, ᱦᱟᱱᱮ ᱥᱮᱨᱢᱟ ᱪᱮᱛᱟᱱ ᱪᱮᱛᱟᱱ ᱛᱮ ᱩᱰᱟᱹᱜ, ᱚᱱᱟ ᱩᱰᱟᱹᱱ ᱜᱟᱹᱰᱤ ᱠᱷᱚᱱᱟᱜ ᱮ ᱧᱩᱨ ᱮᱱᱟ ᱥᱤᱫᱷᱟᱹ ᱠᱷᱚᱛ ᱢᱟᱸᱫᱮ ᱨᱮ᱾ ᱚᱱᱟ ᱠᱷᱚᱛ ᱢᱟᱸᱫᱮ ᱠᱷᱚᱱᱟᱜ ᱜᱮ ᱱᱩᱭ ᱫᱚ ᱜᱚᱦᱚᱲ ᱛᱩᱫ ᱩᱰᱩᱠ ᱟᱹᱜᱩ ᱠᱟᱫᱮᱭᱟ ᱢᱟᱢᱟ᱾ ᱮ ᱵᱷᱟᱹᱜᱽᱱᱟᱹ᱾ ᱢᱟᱢᱟ? ᱭᱟ, ᱵᱮᱥ ᱴᱷᱤᱠ ᱵᱤᱱ ᱟᱹᱨᱩᱵ ᱥᱟᱯᱷᱟ ᱠᱟᱛᱮ ᱛᱚ? ᱮ ᱢᱟᱢᱟ, ᱪᱮᱫ ᱵᱤᱱ ᱢᱮᱱᱟ, ᱥᱚᱨᱚᱯ ᱮᱠᱥᱮᱞ ᱛᱮ ᱯᱩᱨᱟᱹ ᱫᱷᱩᱞᱟᱹᱭ ᱠᱟᱛᱮ ᱟᱹᱜᱩ ᱠᱟᱫᱮᱭᱟ, ᱦᱮᱸ᱾ ᱤᱥ, ᱤᱥ, ᱤᱥ᱾ ᱦᱚᱸ, ᱜᱟᱱᱚᱜᱼᱟ, ᱜᱟᱱᱚᱜᱼᱟ, ᱜᱟᱱᱚᱜᱼᱟ᱾ ᱛᱷᱟᱯᱚᱲ ᱠᱟᱱᱟ ᱫᱚ ᱯᱩᱨᱟᱹᱯᱩᱨᱤ ᱜᱟᱱᱚᱜᱼᱟ᱾ ᱜᱟᱱᱚᱜᱼᱟ ᱛᱚ ᱢᱟᱢᱟ? ᱟᱫᱚ ᱵᱟᱵᱟ, ᱢᱟᱢᱟ, ᱪᱮᱫ ᱠᱚ ᱤᱱᱴᱟᱨᱵᱷᱤᱭᱩ ᱦᱟᱛᱟᱣ ᱨᱮᱱᱟᱜ ᱠᱟᱛᱷᱟ ᱦᱟᱛᱟᱣ ᱵᱤᱱ, ᱠᱩᱞᱤ ᱵᱤᱱ ᱪᱮᱫ ᱠᱚ? ᱟᱪᱪᱷᱟ, ᱟᱢᱮᱢ ᱦᱤᱞᱟᱹᱣ ᱫᱟᱲᱮᱭᱟᱜᱼᱟ, ᱦᱤᱞᱟᱹᱣ? ᱪᱮᱫ ᱤᱧ ᱦᱤᱞᱟᱹᱣᱟ? ᱵᱟᱝ, ᱚᱱᱠᱟ ᱫᱚ ᱪᱮᱫ ᱦᱚᱸ ᱵᱟᱝᱟ ᱫᱚ᱾ ᱟᱢᱟᱜ ᱚᱱᱟ ᱦᱚᱲᱢᱚ ᱥᱟᱱᱟᱢ ᱫᱚᱠᱚᱞ ᱫᱚᱠᱚᱞ ᱫᱟᱞᱟᱯ ᱫᱟᱞᱟᱯ ᱮᱢ ᱦᱤᱞᱟᱹᱣ ᱠᱮᱭᱟ? ᱦᱮᱸ? ᱱᱩᱭ ᱜᱟᱹᱰᱤ ᱫᱚ ᱤᱱᱰᱤᱭᱟᱱ ᱫᱮᱥᱤ ᱢᱟᱞ ᱫᱚ ᱵᱟᱭ ᱠᱟᱱᱟ, ᱵᱤᱫᱮᱥᱤ ᱪᱟᱭᱱᱤᱡᱽ ᱢᱟᱞ ᱠᱟᱱᱟ᱾ ᱤᱧ ᱡᱩᱫᱤ ᱦᱤᱞᱟᱹᱣ ᱠᱷᱟᱱ ᱫᱚ ᱱᱚᱣᱟ ᱢᱟ ᱵᱷᱟᱜᱚᱞ ᱫᱚ ᱵᱟᱝ ᱦᱩᱭᱩᱜᱼᱟ᱾ ᱦᱟᱯᱮ, ᱦᱟᱯᱮ, ᱩᱱᱟᱹᱜ ᱫᱷᱟᱹᱵᱤᱡ ᱫᱚ ᱵᱟᱝᱟ᱾ ᱢᱟᱢᱟ ᱴᱷᱟᱹᱠᱩᱨ, ᱩᱱᱟᱹᱜ ᱚᱱᱟ ᱟᱞᱚᱵᱤᱱ ᱦᱚᱨᱚᱵᱚᱨᱚᱭᱟ᱾ ᱢᱤᱫ ᱥᱯᱤᱰ ᱛᱮ ᱨᱮᱞ ᱜᱟᱹᱰᱤ ᱞᱮᱠᱟ ᱟᱨᱚ ᱠᱮᱫ ᱫᱚᱭᱟ᱾ ᱢᱟᱢᱟ, ᱫᱮᱥᱤ ᱵᱤᱫᱮᱥᱤ᱾ ᱟᱪᱪᱷᱟ, ᱟᱪᱪᱷᱟ, ᱢᱟᱥᱮ, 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 ᱫᱮᱠᱷᱟᱣ ᱛᱟᱢ, ᱧᱮᱞ ᱛᱟᱢᱟᱹᱧ, ᱩᱫᱩᱜ ᱛᱟᱢ ᱢᱟᱥᱮ, ᱢᱟ, ᱦᱮᱸ, ᱢᱟ᱾ ᱢᱟᱢᱟ, ᱦᱮᱸ᱾ ᱫᱮᱠᱷᱟᱣᱟᱭ ᱛᱚ? ᱢᱟ᱾ ᱡᱟᱱᱤ, ᱢᱟᱥᱮ ᱫᱮᱠᱷᱟᱣ ᱢᱮᱥᱮ᱾ ᱦᱮᱸ᱾ ᱤᱧ ᱢᱟᱢᱟ ᱫᱮᱠᱷᱟᱣ ᱜᱚᱫ ᱟᱭ ᱢᱮᱥᱮ ᱟᱢᱟᱜ ᱚᱱᱟ ᱰᱩᱭᱮᱴ᱾ ᱢᱟ, ᱢᱟ᱾ 1, 2, 3, 4, ᱥᱴᱟᱨᱴ᱾ ᱟᱹᱰᱤ ᱚ ᱡᱟᱭᱜᱟ ᱨᱮ ᱵᱟᱡᱟᱣ ᱦᱚᱪᱚ ᱠᱤᱫᱤᱧ ᱫᱚ ᱭᱟ᱾ ᱰᱟᱠᱛᱚᱨ ᱴᱷᱮᱱ ᱵᱟᱢ ᱫᱮᱠᱷᱟᱣ ᱫᱟᱲᱮᱭᱟᱜᱼᱟ, ᱱᱚᱝᱠᱟᱱ ᱡᱟᱭᱜᱟ ᱨᱮ ᱵᱟᱡᱟᱣ ᱦᱚᱪᱚ ᱠᱤᱫᱤᱧ ᱭᱟ᱾ ᱥᱟᱦᱮᱫ ᱠᱚ ᱵᱚᱱᱫ ᱮᱱ ᱛᱤᱧᱟᱹ᱾ ᱢᱟᱢᱟ, ᱦᱮᱸ? ᱢᱟᱞᱴᱟ ᱪᱮᱫ ᱞᱮᱠᱟ ᱵᱤᱱ ᱵᱩᱡᱷᱟᱹᱣ ᱠᱮᱫᱮᱭᱟ ᱢᱟᱢᱟ? ᱦᱮᱸ? ᱴᱷᱚᱯᱚ ᱴᱷᱚᱲᱚᱡ ᱮ ᱜᱟᱱᱚᱜᱼᱟ ᱛᱚ? ᱦᱚᱸ, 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 ᱦᱚᱸ᱾ ᱟᱨ ᱪᱮᱫ ᱠᱚ ᱢᱟ ᱠᱩᱞᱤ ᱨᱮᱱᱟᱜ ᱠᱟᱛᱷᱟ ᱠᱩᱞᱤ ᱵᱤᱱ᱾ ᱪᱟᱵᱟᱭᱮᱱ ᱛᱤᱧᱟ᱾ ᱢᱟᱢᱟ, ᱱᱩᱭᱟᱜ ᱦᱤᱞᱟᱹᱣ ᱧᱮᱞ ᱛᱮ ᱱᱚᱨᱮᱱᱫᱨᱚ ᱢᱳᱫᱤ ᱯᱩᱨᱟᱹ ᱪᱤᱭᱟᱹᱨ ᱠᱷᱚᱱᱮ ᱧᱩᱨ ᱮᱱᱟ᱾ ᱦᱟᱯᱮ! ᱧᱟᱢ ᱢᱮ᱾ ᱢᱟ ᱠᱩᱞᱤ ᱵᱤᱱ ᱢᱟ᱾ ᱥᱮ ᱚᱱᱟ ᱡᱟᱭᱜᱟ ᱨᱮᱢ ᱵᱟᱡᱟᱣ ᱦᱚᱪᱚ ᱠᱟᱫᱤᱧᱟ, ᱚᱸᱰᱮ ᱧᱟᱢ ᱢᱮ᱾ ᱢᱟᱢᱟ᱾ ᱭᱟ, ᱚᱱᱟ ᱠᱷᱚᱱ, ᱮᱱᱟᱝ ᱠᱷᱚᱱᱤᱧ ᱢᱮᱱᱟ ᱠᱟᱫᱟ, ᱪᱮᱫ ᱭᱟ ᱥᱟᱰᱮ ᱠᱟᱱᱟ? ᱴᱷᱚᱯᱚ ᱴᱷᱚᱲᱚ, ᱴᱷᱚᱯᱚ ᱴᱷᱚᱲᱚ ᱫᱚ ᱮᱸᱜᱟᱛ ᱚᱱᱟ ᱠᱷᱚᱱ ᱪᱮᱫ ᱥᱟᱰᱮ ᱠᱟᱱᱟᱧ ᱢᱮᱱᱮᱜᱼᱟ? ᱦᱮᱸ? ᱢᱟᱢᱟ, ᱦᱮᱸ᱾ ᱜᱟᱱᱚᱜ ᱟᱭ ᱛᱚ? ᱦᱮᱸ, ᱜᱟᱱᱚᱜ ᱟᱭ᱾ ᱟᱨ ᱪᱮᱫ ᱠᱚ ᱢᱟ ᱠᱩᱞᱤ ᱵᱤᱱ ᱢᱟ᱾ ᱦᱮᱸ? ᱟᱨ ᱵᱟᱝ, ᱵᱟᱝ, ᱪᱮᱫ ᱵᱤᱱ ᱞᱟᱹᱭᱮᱫ ᱛᱟᱦᱮᱸᱫ? ᱱᱤᱛᱚᱜ? ᱱᱤᱛᱚᱜ? ᱦᱮᱸ? ᱱᱤᱛᱚᱜ ᱪᱮᱫ ᱵᱤᱱ ᱞᱟᱹᱭᱮᱫ ᱛᱟᱦᱮᱸᱫ? ᱵᱷᱟᱜᱽᱱᱮ, ᱵᱟᱠᱚ ᱫᱟᱞ ᱠᱚᱣᱟ, ᱢᱩᱨᱤᱧ ᱫᱟᱞ ᱵᱤᱱᱟ᱾ ᱪᱮᱫ ᱟᱹᱛᱷᱟᱹᱲᱤ ᱵᱤᱱ ᱞᱟᱹᱭᱮᱫ ᱛᱟᱦᱮᱸᱫ ᱢᱟ? ᱦᱮᱸ? ᱵᱟᱝ, ᱵᱟᱹᱞᱤᱧ ᱞᱟᱹᱭᱮᱫ ᱛᱟᱦᱮᱸᱫ᱾ ᱪᱮᱫ ᱵᱤᱱ ᱞᱟᱹᱭ ᱠᱮᱜᱼᱟ? ᱯᱟᱞᱮ ᱵᱤᱱ ᱮᱲᱮᱧ ᱠᱟᱱᱟ᱾ ᱱᱚᱨᱮᱱᱫᱨᱚ ᱢᱳᱫᱤ ᱠᱟᱛᱷᱟ ᱵᱤᱱ ᱞᱟᱹᱭᱮᱫ ᱛᱟᱦᱮᱸᱫ᱾ ᱦᱳᱭ ᱢᱟᱢᱟ, ᱱᱩᱭᱟᱜ ᱦᱤᱞᱟᱹᱣ ᱧᱮᱞ ᱛᱮ ᱥᱮ ᱱᱚᱨᱮᱱᱫᱨᱚ ᱢᱳᱫᱤ ᱯᱟᱨᱟ ᱪᱤᱭᱟᱹᱨ ᱠᱷᱚᱱ ᱯᱟᱞᱴᱤ ᱧᱩᱨ ᱮᱱᱟ ᱨᱟᱢᱯᱟ ᱡᱷᱟᱲᱟ᱾ ᱦᱮᱸ? ᱮᱲᱮ ᱠᱟᱛᱷᱟ ᱵᱤᱱ ᱞᱟᱹᱭᱮᱜᱼᱟ᱾ ᱢᱩᱴᱷᱮ ᱵᱟᱝᱟ ᱢᱟᱢᱟ᱾ ᱞᱩᱛᱩᱨ ᱨᱤᱧ ᱴᱷᱮᱠ ᱵᱤᱱᱟ᱾ ᱢᱟᱢᱟ, ᱢᱟᱢᱟ᱾ ᱥᱟᱹᱨᱤ? ᱵᱟᱵᱟ, ᱥᱟᱹᱨᱤ ᱵᱤᱱ ᱞᱟᱹᱭᱮᱫ ᱛᱮ ᱱᱚᱨᱮᱱᱫᱨᱚ ᱢᱳᱫᱤ ᱧᱩᱨ ᱮᱱᱟ? ᱟᱫᱚ? ᱟᱪᱪᱷᱟ, ᱟᱪᱪᱷᱟ᱾ ᱟᱪᱪᱷᱟ, ᱢᱟᱥᱮ ᱟᱨᱚ ᱟᱢᱟᱜ ᱚᱱᱟ ᱛᱮᱨᱟ ᱛᱮᱨᱟ ᱠᱚᱭᱚᱜ, ᱢᱩᱞᱩᱡ ᱢᱩᱞᱩᱡ ᱞᱟᱸᱫᱟ, ᱪᱷᱤᱢᱤᱠ ᱪᱷᱤᱢᱤᱠ ᱛᱟᱲᱟᱢ, ᱚᱱᱟ ᱢᱟ ᱤᱥᱟᱹ ᱜᱮ ᱠᱷᱟᱛᱟᱢ᱾ ᱟᱨ ᱵᱟᱠᱷᱟᱱ ᱤᱧᱟᱹᱜ ᱵᱟᱨ ᱨᱮ ᱜᱚᱲᱟ ᱵᱟᱠᱚ ᱯᱷᱤᱫᱟ, ᱯᱟᱹᱣᱨᱟᱹ ᱵᱟᱠᱚ ᱧᱩᱭ ᱛᱤᱧᱟ᱾ ᱢᱟ᱾ ᱡᱟᱱᱤ, ᱢᱟᱥᱮ ᱫᱮᱠᱷᱟᱣ ᱢᱮᱥᱮ ᱱᱩᱭ ᱢᱟᱢᱟ, ᱫᱮᱠᱷᱟᱣ ᱢᱮᱥᱮ ᱟᱢᱟᱜ ᱚᱱᱟ ᱛᱮᱨᱟ ᱛᱮᱨᱟ ᱠᱚᱭᱚᱜ, ᱦᱮᱸ᱾ ᱢᱩᱞᱩᱡ ᱢᱩᱞᱩᱡ ᱞᱟᱸᱫᱟ, ᱦᱮᱸ᱾ ᱪᱷᱮᱢᱮᱠ ᱪᱷᱮᱢᱮᱠ ᱛᱟᱲᱟᱢ᱾ ᱦᱮᱸ᱾ 1, 2, 3, 4, ᱥᱴᱟᱨᱴ᱾ ᱵᱟᱭ ᱜᱟᱱᱚᱜᱼᱟ᱾ ᱪᱤᱠᱟᱹ ᱠᱟᱱᱟ ᱢᱟᱢᱟ, ᱵᱟᱭ ᱜᱟᱱᱚᱜᱼᱟ? ᱵᱟᱭ ᱜᱟᱱᱚᱜᱼᱟ ᱵᱷᱟᱜᱟᱱᱟ᱾ ᱱᱩᱭ ᱢᱟ ᱦᱟᱱᱮ ᱫᱩᱨᱜᱟᱭᱚ, ᱯᱟᱨᱵᱚᱱ ᱵᱚᱸᱜᱟ ᱫᱩᱨᱜᱟᱭᱚ ᱞᱮᱠᱟ᱾ ᱟᱯᱟᱛᱚ ᱰᱷᱩᱨᱩ ᱰᱷᱩᱨᱩ ᱵᱮᱸᱜᱮᱫ ᱠᱟᱛᱮ ᱦᱤᱥᱟᱹᱵ ᱛᱮ ᱦᱤᱡᱩᱜ ᱠᱟᱱ ᱫᱚ᱾ ᱢᱟᱢᱟ! ᱱᱚᱝᱠᱟ ᱨᱮ ᱢᱟ ᱤᱨᱤ ᱠᱚ ᱨᱟᱠᱟᱵ ᱯᱟᱹᱣᱨᱟᱹ ᱵᱳᱛᱚᱞ ᱠᱚ, ᱜᱤᱞᱟᱹᱥ ᱠᱚ ᱥᱟᱵ ᱠᱟᱛᱮ ᱦᱟᱱᱟ ᱞᱟᱴᱟ ᱥᱮᱫ ᱠᱚ ᱫᱟᱹᱲᱟ᱾ ᱵᱟᱭ ᱜᱟᱱᱚᱜᱼᱟ, ᱵᱟᱭ ᱜᱟᱱᱚᱜᱼᱟ, ᱵᱷᱟᱜᱽᱱᱟ᱾ ᱱᱚᱣᱟ ᱫᱚ ᱵᱷᱮᱡᱟ ᱨᱩᱣᱟᱹᱲ ᱠᱟᱭ ᱵᱚᱱ, ᱱᱚᱛᱮ ᱵᱟᱭ ᱜᱟᱱᱚᱜᱼᱟ, ᱵᱮᱯᱟᱨ ᱵᱟᱭ ᱪᱟᱹᱞᱩᱜᱼᱟ᱾ ᱦᱮᱸ? ᱵᱟᱭ ᱜᱟᱱᱚᱜᱼᱟ, ᱵᱟᱭ ᱜᱟᱱᱚᱜᱼᱟ᱾ ᱮᱭ, ᱫᱚᱦᱚ ᱥᱟᱱᱟ ᱞᱮᱠᱷᱟᱱ ᱫᱚᱦᱚᱭ ᱢᱮ, ᱵᱟᱠᱷᱟᱱ ᱤᱧ ᱥᱮᱱ ᱡᱚᱝ ᱠᱟᱱᱟ᱾ ᱱᱩᱭ ᱰᱟᱹᱱᱤ ᱫᱚ ᱦᱚᱲᱢᱚ ᱯᱟᱛᱲᱟ ᱴᱟᱠᱟ ᱯᱩᱭᱥᱟᱹ ᱨᱩᱠᱷᱤᱭᱟᱹ ᱫᱚ ᱵᱮᱥ ᱴᱷᱤᱠᱮ ᱵᱟᱲᱟᱭᱟ᱾ ᱮ ᱵᱟᱵᱟ᱾ ᱡᱟᱱᱤ, ᱡᱟᱱᱤ ᱞᱚ, ᱠᱟᱛᱷᱟ ᱟᱸᱡᱚᱢ ᱢᱮ, ᱡᱟᱱᱤ᱾ ᱟᱸᱡᱚᱢ, ᱟᱸᱡᱚᱢ, ᱟᱸᱡᱚᱢ᱾ ᱠᱟᱛᱷᱟ ᱟᱸᱡᱚᱢ ᱢᱮ, ᱡᱟᱱᱤ᱾ ᱡᱟᱱᱤ, ᱨᱩᱠ ᱡᱟ, ᱡᱟᱱᱤ, ᱨᱩᱠ ᱡᱟ ᱞᱚ᱾ ᱵᱟᱭ ᱜᱟᱱᱚᱜᱼᱟ᱾ ᱵᱮᱯᱟᱨ ᱯᱩᱨᱟᱹᱯᱩᱨᱤ ᱢᱟᱸᱫᱟ᱾ ᱟᱨ ᱵᱮᱯᱟᱨ ᱵᱟᱭ ᱪᱟᱹᱞᱩᱜᱼᱟ, ᱵᱩᱡᱷᱟᱹᱣ ᱢᱮ᱾ ᱢᱟᱢᱟ, ᱡᱟᱱᱤ ᱠᱚ ᱥᱟᱞᱟᱜ ᱡᱟᱱᱮ ᱫᱚ᱾ ᱦᱮᱸ? ᱢᱟᱢᱟ, ᱦᱮᱸ᱾ ᱱᱤᱛᱚᱜ ᱫᱚ ᱦᱟᱱᱟ ᱪᱮᱛᱟᱱ ᱥᱮᱱ ᱯᱟᱹᱨᱤ ᱞᱟᱝ ᱥᱮᱱ ᱞᱮᱱ ᱜᱮ, ᱵᱩᱡᱷᱟᱹᱣ? ᱚᱠᱟ ᱪᱮᱛᱟᱱ ᱥᱮᱫ ᱵᱚᱱ ᱥᱮᱱ ᱦᱚᱪᱚ ᱞᱟᱝ ᱞᱟᱹᱜᱤᱫ, ᱵᱷᱟᱹᱜᱤᱱᱟ? ᱵᱮᱯᱟᱨ ᱵᱟᱭ ᱦᱩᱭ ᱞᱮᱱ ᱠᱷᱟᱱ ᱚᱠᱟ ᱦᱟᱱᱟ ᱪᱮᱛᱟᱱ ᱠᱚ ᱥᱮᱫ ᱵᱚᱱ ᱥᱮᱱ ᱦᱚᱪᱚᱭ ᱞᱟᱝᱟ? ᱦᱮᱸ? ᱢᱟᱢᱟ, ᱦᱮᱸ᱾ ᱤᱧ ᱴᱷᱮᱱ ᱟᱨᱦᱚᱸ ᱱᱚᱝᱠᱟᱱ ᱢᱟᱞ ᱥᱴᱚᱠ ᱢᱮᱱᱟᱜᱼᱟ᱾ ᱟᱨᱦᱚᱸ? ᱫᱮᱥᱤ ᱵᱤᱫᱮᱥᱤ ᱠᱷᱚᱱᱟᱜ ᱟᱨᱦᱚᱸ ᱮᱴᱟᱜ ᱜᱮ᱾ ᱦᱮᱸ? ᱯᱩᱨᱟᱹ ᱪᱟᱭᱱᱤᱡᱽ᱾ ᱪᱟᱭᱱᱤᱡᱽ? ᱚᱠᱟ ᱞᱮᱠᱟᱱ ᱢᱟᱞ ᱱᱚᱣᱟ ᱫᱚ ᱟᱫᱚ? ᱢᱟᱢᱟ᱾ ᱟᱹᱜᱩ ᱟᱠᱟᱫ ᱵᱤᱱ? ᱟᱫᱚ? ᱟᱫᱚ, ᱫᱮ, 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 ᱩᱰᱩᱠ ᱧᱮᱞ ᱵᱤᱱ᱾ ᱦᱮᱸ? ᱫᱮ, ᱫᱮ, ᱩᱰᱩᱠ ᱵᱤᱱ, ᱚᱠᱟ ᱞᱮᱠᱟᱱᱟᱜ ᱪᱟᱭᱱᱤᱡᱽ ᱠᱚᱫᱚ ᱯᱷᱟᱭᱱᱤᱡᱽ ᱢᱟᱞ ᱠᱚᱵᱤᱱ ᱟᱹᱜᱩ ᱟᱠᱟᱫ ᱫᱮ᱾ ᱵᱮᱯᱟᱨ ᱦᱩᱭᱩᱜᱼᱟ ᱥᱮ ᱵᱟᱝ? ᱟᱫᱚ ᱢᱟᱢᱟ, ᱪᱮᱫ ᱠᱟᱛᱷᱟ ᱨᱮ ᱢᱮᱱᱟᱜᱼᱟ? ᱯᱩᱨᱟᱹ ᱥᱚᱭ ᱥᱚᱭ ᱨᱮ ᱵᱮᱯᱟᱨ ᱨᱮ ᱦᱩᱭ ᱦᱚᱪᱚ ᱛᱟᱵᱚᱱᱟ᱾ ᱦᱩᱭᱩᱜᱼᱟ᱾ ᱱᱩᱭ ᱪᱚᱭᱛᱟ ᱵᱷᱟᱜᱽᱱᱟᱹᱭ ᱢᱮᱱᱮᱜᱼᱟ, ᱦᱮᱸ᱾ ᱠᱷᱟᱹᱞᱤ ᱢᱤᱫ ᱰᱚᱸᱰᱮᱠ, ᱠᱷᱟᱹᱞᱤ ᱜᱮᱱᱩ ᱟᱭᱱᱩ᱾ ᱦᱮᱸ᱾ ᱵᱟᱥ᱾ ᱦᱮᱸ᱾ ᱢᱟᱢᱟ! ᱢᱟᱢᱟ! ᱢᱟᱞ! ᱦᱤᱡᱩᱜ ᱢᱮ᱾ ᱢᱟᱞ ᱞᱤᱧ ᱥᱮᱴᱮᱨ ᱠᱮᱜᱼᱟ, ᱢᱟᱢᱟ᱾ ᱦᱮᱸ, ᱩᱠᱩᱨ ᱚᱠᱟ ᱞᱮᱠᱟᱱ ᱢᱟᱞ? ᱢᱟᱞᱴᱟ ᱫᱚ ᱦᱟᱹᱱᱤ ᱦᱟᱸᱰᱮ, ᱦᱟᱹᱱᱤ ᱛᱟᱨᱟ ᱠᱚᱭᱚᱜ ᱢᱮ᱾ ᱮ ᱵᱟᱯ ᱨᱮ! ᱱᱩᱭ ᱫᱚ ᱪᱤᱞᱤ ᱠᱟᱱᱟᱭ ᱵᱷᱟᱹᱜᱽᱱᱟᱹ? ᱦᱮᱸ? ᱦᱮᱸ? ᱵᱟᱹᱵᱤᱱ ᱧᱮᱞ ᱴᱷᱤᱠᱟᱹᱭ ᱠᱟᱱᱟ? ᱪᱮᱫ ᱠᱟᱱᱟ ᱱᱚᱣᱟ? ᱠᱟᱴ ᱞᱮᱠᱟᱧ ᱧᱮᱞᱮᱜᱼᱟ᱾ ᱦᱟᱯᱮ, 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 ᱢᱟᱢᱟ᱾ ᱦᱮᱸ? ᱱᱚᱣᱟ ᱥᱩᱨ ᱥᱮᱱ ᱞᱤᱧ ᱦᱮᱡ ᱦᱚᱪᱚᱭ ᱠᱟᱱᱟ, ᱧᱮᱞᱮ ᱵᱤᱱ ᱦᱟᱸᱜ᱾ ᱥᱟᱺᱜᱤᱧ ᱨᱮᱢᱟ ᱵᱟᱵᱤᱱ ᱧᱮᱞ ᱴᱷᱤᱠᱟᱹᱭ ᱠᱟᱱᱟ᱾ ᱪᱤᱠᱟᱹᱭ ᱠᱟᱱᱟ? ᱱᱚᱰᱮ ᱞᱤᱧ ᱟᱹᱜᱩᱭ ᱠᱟᱱᱟ ᱦᱟᱸᱜ, ᱧᱮᱞᱮ ᱵᱤᱱ᱾ ᱪᱤᱠᱟᱹᱭ ᱠᱟᱱᱟ ᱵᱤᱱ? ᱦᱟᱯᱮ, ᱦᱟᱯᱮ᱾ ᱦᱮᱸ? ᱚᱠᱟᱭ ᱱᱟ, ᱚᱠᱟᱭ ᱱᱟ? ᱮ, ᱵᱷᱟᱹᱜᱤᱱᱮ᱾ ᱭᱟ, ᱱᱩᱭ ᱫᱚ ᱪᱤᱞᱤ ᱠᱟᱱᱟᱭᱟ? ᱭᱟ, ᱱᱩᱭ ᱢᱟ ᱠᱟᱴᱠᱚᱢ ᱞᱮᱠᱟ ᱨᱮᱵᱮ, ᱨᱮᱵᱮ, ᱨᱮᱵᱮ ᱠᱟᱛᱮ ᱦᱮᱡ ᱮᱱ ᱫᱚᱭᱟ᱾ ᱮ ᱢᱟᱢᱟ, ᱦᱮᱸ? ᱢᱟᱥᱮ ᱧᱮᱞ ᱴᱷᱤᱠᱟᱹᱭ ᱢᱮ ᱪᱤᱞᱤ ᱠᱟᱱᱟᱭ? ᱪᱤᱞᱤ ᱠᱟᱱᱟᱭ? ᱥᱩᱨ ᱥᱮᱱ ᱠᱟᱛᱮ ᱧᱮᱞ ᱴᱷᱤᱠᱟᱹᱭ ᱢᱮ ᱥᱮ ᱪᱤᱞᱤ ᱠᱟᱱᱟᱭ? ᱟᱪᱪᱷᱟ, ᱱᱩᱭ ᱤᱫᱤ ᱠᱟᱛᱮ ᱭᱟ ᱵᱮᱯᱟᱨ ᱪᱟᱹᱞᱩᱜᱼᱟ ᱢᱟ᱾ ᱪᱤᱠᱟᱹ ᱠᱟᱱᱟ ᱢᱟᱢᱟ, ᱵᱟᱭ ᱪᱟᱹᱞᱩᱜᱼᱟ? ᱦᱮᱸ? ᱯᱩᱨᱟᱹ ᱮᱠᱫᱚᱢ ᱥᱚᱭ ᱥᱚᱭ ᱨᱮ ᱪᱟᱹᱞᱩᱜᱼᱟ᱾ ᱟᱫᱚ ᱱᱩᱭ ᱫᱚ ᱪᱤᱞᱤ ᱠᱟᱱᱟᱭ? ᱮᱛᱮ ᱵᱷᱟᱹᱜᱽᱱᱮ᱾ ᱢᱟᱢᱟ᱾ ᱱᱚᱣᱟ ᱞᱩᱛᱩᱨ ᱨᱮ ᱱᱚᱣᱟ ᱰᱟᱣᱟᱝ ᱰᱟᱣᱟᱝ ᱫᱚ ᱪᱮᱫ ᱠᱟᱱ ᱛᱟᱭᱟ? ᱚᱱᱟ ᱫᱚ ᱢᱟᱢᱟ ᱰᱷᱟᱢᱯᱟ ᱰᱟᱲᱟᱢ ᱯᱟᱜᱽᱨᱟ ᱠᱟᱱᱟ ᱢᱟᱢᱟ᱾ ᱦᱮᱸ? ᱭᱟ, ᱱᱚᱣᱟ ᱫᱚ ᱪᱮᱫ ᱨᱮᱭᱟᱜ ᱠᱚ ᱞᱟᱜᱟᱣ ᱠᱟᱫᱟ ᱱᱚᱰᱮ ᱫᱚ? ᱢᱟᱢᱟ, ᱚᱱᱟ ᱫᱚ ᱡᱟᱹᱲᱤ ᱨᱮᱱᱟᱜ ᱠᱟᱱᱟ᱾ ᱦᱮᱸ? ᱡᱟᱹᱲᱤ, ᱡᱟᱹᱲᱤ᱾ ᱟᱨ ᱱᱚᱣᱟ ᱫᱚ ᱱᱚᱣᱟ? ᱚᱱᱟ ᱫᱚ ᱦᱤᱨᱟᱹ ᱢᱟᱞᱟ ᱠᱟᱱᱟ, ᱢᱟᱞᱟ᱾ ᱢᱟᱞᱟ᱾ ᱮ ᱵᱟᱯ ᱨᱮ᱾ ᱭᱟ, ᱭᱟ, ᱱᱩᱭ ᱫᱚ ᱟᱫᱚ ᱪᱤᱞᱤ ᱠᱟᱱᱟᱭ? ᱢᱟᱢᱟ᱾ ᱦᱮᱸ? ᱱᱩᱭ ᱪᱤᱞᱤ ᱠᱟᱱᱟᱭ? ᱦᱳᱭ, ᱪᱤᱞᱤ ᱠᱟᱱᱟᱭ? ᱢᱟᱢᱟ, ᱦᱮᱸ᱾ ᱱᱩᱭ ᱫᱚ ᱦᱩᱭᱩᱜ ᱠᱟᱱᱟ ᱠᱚᱢᱯᱤᱭᱩᱴᱟᱨ ᱨᱳᱵᱚᱴ᱾ ᱪᱤᱞᱤ, ᱪᱤᱞᱤ? ᱠᱚᱢᱯᱤᱭᱩᱴᱟᱨ ᱨᱳᱵᱚᱴ᱾ ᱠᱚᱢᱯᱤᱭᱩᱴᱟᱨ, ᱵᱟᱝ᱾ ᱪᱮᱫ, ᱪᱮᱫ, ᱪᱮᱫ? ᱠᱚᱢᱯᱤᱭᱩᱴᱟᱨ ᱨᱳᱵᱚᱴ᱾ ᱠᱚᱢᱯᱤᱭᱩᱴᱟᱨ ᱨᱳᱵᱚᱴ᱾ ᱵᱟᱯ ᱨᱮ, ᱭᱟ, ᱱᱩᱭᱟᱜ ᱫᱚ ᱩᱱᱟᱹᱜ ᱩᱨᱤᱡ ᱧᱩᱛᱩᱢ ᱛᱟᱭ᱾ ᱮ ᱢᱟᱢᱟ, ᱵᱤᱫᱮᱥᱤ ᱪᱟᱭᱱᱤᱡᱽ ᱢᱟᱞ ᱠᱟᱱ ᱫᱚᱭ᱾ ᱦᱮᱸ? Made in Japan. ᱮ ᱫᱚ, ᱟᱪᱪᱷᱟ, ᱱᱩᱭ ᱤᱫᱤ ᱠᱟᱛᱮ ᱭᱟ ᱵᱮᱯᱟᱨ ᱪᱟᱹᱞᱩᱜᱼᱟ ᱛᱚ? ᱮ ᱢᱟᱢᱟ, ᱪᱮᱫ ᱵᱤᱱ ᱢᱮᱱᱟ, ᱵᱮᱯᱟᱨ ᱵᱟᱭ ᱪᱟᱹᱞᱩᱜᱼᱟ ᱢᱟᱱᱮ? ᱦᱮᱸ? ᱜᱚᱦᱨᱟᱠ ᱠᱚ ᱱᱚᱝᱠᱟ ᱠᱚ ᱧᱩᱭᱟ ᱠᱚ᱾ ᱦᱮᱸ᱾ ᱱᱩᱭᱟᱜ ᱠᱟᱹᱢᱤ ᱱᱚᱝᱠᱟᱱ ᱛᱟᱭ ᱢᱟᱢᱟ᱾ ᱦᱮᱸ? ᱟᱹᱵᱤᱱ ᱧᱮᱞ ᱞᱮᱠᱷᱟᱱ ᱜᱮ ᱢᱟᱛᱷᱟ ᱠᱷᱟᱨᱟᱯ ᱜᱚᱫᱚᱜ ᱟᱪᱪᱷᱟ, ᱛᱟᱵᱤᱱᱟ᱾ ᱵᱟᱝ, ᱱᱩᱭ ᱫᱚ ᱪᱮᱫ ᱤᱧᱟᱹᱜ ᱵᱤᱪᱷᱱᱟᱹ ᱨᱮ ᱦᱟᱹᱢᱵᱩᱫ ᱠᱟᱛᱮᱧ ᱡᱟᱹᱯᱤᱫ ᱠᱟᱜᱼᱟ ᱥᱮ? ᱮ ᱢᱟᱢᱟ, ᱵᱤᱪᱷᱱᱟᱹ ᱨᱮ ᱦᱟᱹᱢᱵᱩᱫ ᱠᱟᱛᱷᱟ ᱫᱚ ᱵᱟᱝᱟ᱾ ᱟᱫᱚ? ᱱᱩᱭ ᱡᱩᱫᱤ ᱟᱹᱵᱤᱱᱟᱜ ᱚᱱᱟ ᱯᱟᱹᱣᱨᱟᱹ ᱵᱟᱨ ᱨᱮ ᱡᱩᱫᱤ ᱚᱱᱟ ᱥᱟᱢᱱᱟ ᱨᱮᱵᱤᱱ ᱫᱚᱦᱚ ᱠᱟᱭᱟ, ᱦᱮᱸ? ᱵᱚᱨᱚᱵᱟᱨ᱾ ᱦᱮᱸ᱾ ᱥᱟᱢᱱᱟ ᱨᱮᱞᱤᱧ ᱫᱚᱦᱚ᱾ ᱥᱟᱢᱱᱟ ᱨᱮᱵᱤᱱ ᱫᱚᱦᱚ ᱠᱟᱭ, ᱵᱟᱝᱠᱷᱟᱱ ᱚᱠᱟ ᱠᱷᱚᱱᱟᱜ ᱠᱚᱬᱛᱚᱱᱟ ᱨᱮᱵᱤᱱ ᱫᱚᱦᱚ ᱠᱟᱭᱟ᱾ ᱦᱮᱸ᱾ ᱮ ᱵᱟᱵᱟ, ᱵᱟᱵᱟ, ᱱᱩᱭ ᱤᱫᱤ ᱠᱟᱛᱮ ᱪᱮᱫ ᱞᱮᱠᱟᱨᱮ ᱵᱮᱯᱟᱨ ᱪᱮᱫ ᱞᱮᱠᱟᱨᱮ ᱪᱟᱹᱞᱩᱜᱼᱟ ᱢᱟᱱᱮ ᱵᱮᱯᱟᱨ? ᱦᱮᱸ? ᱵᱮᱯᱟᱨ ᱪᱟᱹᱞᱩᱜᱼᱟ ᱢᱟᱢᱟ᱾ ᱦᱮᱸ᱾ ᱨᱚᱲᱟᱭ, ᱞᱟᱸᱫᱟᱭᱟᱭ, ᱮᱱᱮᱡᱟᱭ, ᱥᱮᱨᱮᱧᱟᱭ, ᱡᱚᱛᱚ ᱨᱚᱠᱚᱢᱮ ᱠᱟᱹᱢᱤᱭᱟ᱾ ᱱᱩᱭ? ᱟᱫᱚ? ᱱᱩᱭ ᱮᱱᱮᱡᱟ? ᱟᱫᱚ? ᱥᱮᱨᱮᱧᱟ? ᱵᱟᱹᱧ ᱯᱟᱹᱛᱭᱟᱹᱜ ᱠᱟᱱᱟ ᱵᱷᱟᱹᱭ᱾ ᱟᱨ ᱠᱟᱴ ᱨᱤᱱᱤᱡ ᱞᱮᱠᱟ ᱧᱮᱞᱚᱜ ᱠᱟᱱᱟ ᱱᱩᱭ ᱮᱱᱮᱡ ᱥᱮᱨᱮᱧᱟ᱾ ᱪᱮᱫ? ᱮ ᱢᱟᱢᱟ᱾ ᱦᱮᱸ? ᱢᱟᱢᱚ, ᱢᱟᱢᱚ ᱵᱟᱠᱚ ᱮᱲᱮ ᱠᱚᱣᱟ᱾ ᱵᱟᱝᱟ ᱢᱟᱢᱚ, ᱴᱳᱴᱟᱞ ᱵᱟᱹᱧ ᱮᱲᱮᱭᱮᱫ ᱵᱤᱱᱟ ᱢᱟᱢᱟ᱾ ᱦᱮᱸ᱾ ᱱᱚᱜᱼᱚ ᱱᱚᱣᱟ ᱵᱤᱱ ᱧᱮᱞᱮᱫᱼᱟ ᱪᱮᱫ ᱠᱟᱱᱟ? ᱱᱚᱣᱟ ᱢᱟ ᱦᱚᱲ ᱡᱟᱝ᱾ ᱦᱚᱲ ᱡᱟᱝ ᱫᱚ ᱵᱟᱝᱟ ᱢᱟᱢᱟ᱾ ᱟᱫᱚ ᱪᱮᱫ? ᱱᱚᱣᱟ ᱫᱚ ᱱᱩᱭ ᱠᱚᱢᱯᱩᱴᱚᱨ ᱪᱟᱹᱞᱩ ᱵᱟᱠᱷᱨᱟ, ᱦᱮᱸ᱾ ᱱᱚᱣᱟ ᱦᱩᱭᱩᱜ ᱠᱟᱱᱟ ᱨᱤᱢᱳᱴ᱾ ᱪᱮᱫ, ᱪᱮᱫ, ᱪᱮᱫ? ᱨᱤᱢᱳᱴ᱾ ᱪᱮᱫ ᱵᱚᱱ ᱞᱟᱹᱭ ᱠᱮᱜᱼᱟ? ᱮ ᱢᱟᱢᱟ, ᱨᱤᱢᱳᱴ ᱢᱟᱢᱟ, ᱨᱤᱢᱳᱴ᱾ ᱨᱤᱢᱳᱴ᱾ ᱵᱟᱯ ᱨᱮ, ᱭᱟ ᱩᱱᱟᱹᱜ ᱠᱚᱴᱷᱤᱱ ᱧᱩᱛᱩᱢ᱾ ᱱᱚᱣᱟ ᱠᱚ ᱧᱩᱛᱩᱢ ᱞᱮᱠᱷᱟᱱ ᱮᱸᱜᱟᱛ ᱤᱡ ᱠᱚ ᱚᱰᱚᱠᱚᱜᱼᱟ᱾ ᱮ ᱢᱟᱢᱟ, ᱱᱚᱜᱼᱚᱭ, ᱱᱚᱣᱟ ᱠᱚ ᱵᱚᱴᱚᱢ ᱮᱢ ᱧᱮᱞᱮᱜᱼᱟ, ᱱᱚᱣᱟ? ᱦᱮᱸ᱾ ᱱᱚᱣᱟ ᱵᱚᱴᱚᱢ ᱡᱩᱫᱤᱢ ᱚᱛᱟ ᱠᱟᱜᱼᱟ, ᱢᱮᱱᱠᱷᱟᱱ ᱫᱚ ᱞᱟᱸᱫᱟ ᱜᱚᱫ ᱠᱟᱜᱼᱟ᱾ ᱦᱮᱸ? ᱞᱟᱸᱫᱟ ᱜᱚᱫ ᱠᱟᱜᱼᱟ᱾ ᱱᱩᱭ ᱞᱟᱸᱫᱟᱭᱟ? ᱟᱫᱚ? ᱟᱪᱪᱷᱟ, ᱟᱪᱪᱷᱟ, ᱟᱪᱪᱷᱟ᱾ ᱟᱨ ᱱᱟᱦᱟᱜ ᱱᱚᱣᱟ ᱵᱚᱴᱚᱢ ᱡᱩᱫᱤᱢ ᱚᱛᱟᱭᱟ, ᱢᱮᱱᱠᱷᱟᱱ ᱫᱚ ᱥᱮᱨᱮᱧᱟ, ᱥᱮᱨᱮᱧᱟ᱾ ᱥᱮᱨᱮᱧᱟ? ᱱᱩᱭ ᱥᱮᱨᱮᱧᱟ? ᱟᱫᱚ? ᱮ ᱵᱟᱵᱟ᱾ ᱟᱨ ᱱᱟᱦᱟᱜ ᱱᱚᱣᱟ ᱵᱚᱴᱚᱢ ᱡᱩᱫᱤᱢ ᱚᱛᱟᱭᱟ, ᱢᱮᱱᱠᱷᱟᱱ ᱫᱚ ᱮᱱᱮᱡᱼᱟ᱾ ᱦᱮᱸ? ᱮᱱᱮᱡᱼᱟ᱾ ᱮᱱᱮᱡ? ᱱᱩᱭ ᱮᱱᱮᱡᱼᱟ? ᱟᱫᱚ? ᱟᱨ ᱱᱚᱜ ᱱᱚᱣᱟ ᱞᱟᱛᱟᱨ ᱨᱮᱱᱟᱜ ᱵᱚᱴᱚᱢ ᱡᱩᱫᱤᱢ ᱚᱛᱟ ᱠᱟᱜᱼᱟ, ᱢᱮᱱᱠᱷᱟᱱ ᱫᱚ ᱯᱩᱨᱟᱹ ᱯᱷᱟᱭᱴᱤᱝ ᱩᱛᱟᱹᱨ ᱠᱚᱜᱼᱟ, ᱰᱷᱟᱥ ᱰᱷᱩᱥ ᱛᱟᱯᱟᱢ ᱠᱚ ᱞᱟᱜᱟᱣ ᱩᱛᱟᱹᱨ᱾ ᱮ ᱵᱟᱯ ᱨᱮ! ᱱᱩᱭ ᱫᱚ ᱚᱱᱟ ᱠᱚᱭ ᱠᱟᱹᱢᱤᱭᱟ ᱵᱟ? ᱟᱫᱚ? ᱤᱧᱟᱹᱜ ᱵᱟᱨ ᱨᱮ ᱱᱚᱝᱠᱟ ᱜᱮ ᱢᱤᱫ ᱫᱤᱱ ᱧᱩ ᱵᱩᱞ ᱠᱟᱛᱮ ᱛᱟᱯᱟᱢ ᱠᱷᱟᱹᱯᱟᱹᱨᱤ ᱫᱚᱢᱮ ᱦᱩᱭᱩᱜ ᱠᱟᱱᱟ᱾ ᱦᱮᱸ? ᱱᱩᱭ ᱫᱚ ᱚᱱᱟ ᱡᱟᱭᱜᱟ ᱨᱮ ᱵᱮᱥ ᱜᱮ ᱠᱟᱹᱢᱤᱭᱟ᱾ ᱟᱫᱚ? ᱦᱮᱸ? ᱮ ᱢᱟᱢᱟ, ᱦᱮᱸ᱾ ᱟᱨ ᱱᱚᱜ ᱱᱚᱣᱟ, ᱚᱱᱟ ᱛᱟᱞᱟ ᱨᱮ ᱱᱚᱜ ᱱᱚᱣᱟ ᱦᱮᱸᱫᱮ ᱵᱚᱴᱚᱢ ᱮᱢ ᱧᱮᱞᱮᱫᱼᱟ, ᱜᱩᱞ ᱜᱮ? ᱦᱮᱸ, ᱦᱮᱸ? ᱦᱮᱸ᱾ ᱱᱚᱣᱟ ᱵᱚᱴᱚᱢ ᱡᱩᱫᱤᱢ ᱚᱛᱟ ᱠᱟᱜᱼᱟ, ᱢᱮᱱᱠᱷᱟᱱ ᱪᱮᱫ ᱮ ᱪᱤᱠᱟᱹᱭᱟ ᱵᱟᱰᱟᱭ ᱵᱤᱱ ᱥᱮ? ᱪᱮᱫ ᱮ ᱪᱤᱠᱟᱹᱭᱟ? ᱭᱟ, ᱭᱟ, ᱱᱩᱭ ᱫᱚ ᱚᱱᱟ ᱠᱚᱭ ᱠᱟᱹᱢᱤᱭᱟ ᱥᱮ ᱪᱮᱫ? ᱟᱹᱰᱤ ᱢᱩᱥᱠᱤᱞ ᱠᱟᱛᱷᱟ᱾ ᱵᱮᱯᱟᱨ ᱵᱟᱭ ᱪᱟᱹᱞᱩᱜᱼᱟ ᱥᱮ? ᱪᱟᱹᱞᱩᱜᱼᱟ, ᱟᱨ ᱛᱚᱵᱮ? ᱪᱟᱹᱞᱩᱜᱼᱟ᱾ ᱵᱷᱟᱹᱜᱽᱱᱟᱹ ᱫᱚ ᱤᱱᱠᱟᱹ ᱱᱤᱝᱠᱟᱹ ᱵᱷᱟᱹᱜᱽᱱᱟᱹ ᱵᱟᱝ ᱠᱟᱱᱟ ᱫᱚ᱾ ᱦᱮᱸ᱾ ᱜᱟᱱᱚᱜᱼᱟ, ᱜᱟᱱᱚᱜᱼᱟ᱾ ᱢᱟᱢᱟ, ᱦᱮᱸ᱾ ᱫᱮᱥᱮ ᱛᱤᱱᱟᱹᱜ ᱢᱟᱞ ᱢᱮᱱᱟᱜᱼᱟ, ᱚᱰᱚᱠ ᱵᱤᱱ ᱥᱮ᱾ ᱢᱟᱞ? ᱢᱟᱞ ᱫᱚ ᱠᱚᱢ ᱫᱷᱟᱨᱟ ᱜᱮᱭᱟ ᱵᱷᱟᱹᱜᱽᱱᱟᱹ᱾ ᱵᱟ, ᱡᱟᱦᱟᱸ ᱜᱮ ᱢᱮᱱᱟᱜᱼᱟ, ᱮᱰᱵᱷᱟᱱᱥ ᱞᱮᱠᱟᱛᱮ ᱮᱢᱟᱹᱧ ᱢᱮ᱾ ᱟᱪᱪᱷᱟ, ᱱᱤᱭᱟᱹ ᱫᱷᱟᱣ ᱫᱚ ᱠᱚᱢ ᱫᱷᱟᱨᱟ ᱜᱮᱭᱟ, ᱵᱮᱯᱟᱨ ᱯᱷᱮᱯᱟᱨ ᱠᱚ ᱦᱩᱭ ᱞᱮᱱᱠᱷᱟᱱ ᱟᱨᱚᱧ ᱮᱢᱟ ᱵᱤᱱᱟ, ᱵᱩᱡᱽ? ᱟᱪᱪᱷᱟ, ᱴᱷᱤᱠ ᱜᱮᱭᱟ ᱢᱟᱢᱟ, ᱟᱹᱵᱤᱱ ᱱᱩᱭ ᱤᱫᱤ ᱠᱟᱛᱮ ᱵᱮᱯᱟᱨ ᱪᱮᱫ ᱞᱮᱠᱟ ᱦᱩᱭᱩᱜ ᱠᱟᱱᱟ ᱧᱮᱞ ᱵᱤᱱ, ᱵᱩᱡᱷᱟᱹᱣ? ᱟᱨ ᱱᱚᱣᱟ ᱱᱮ ᱥᱟᱵ ᱵᱤᱱ᱾ ᱟᱨ ᱪᱮᱫ ᱞᱮᱠᱟ ᱴᱮᱥ ᱢᱮᱥ ᱵᱟᱲᱟᱭ ᱵᱤᱱ ᱱᱤᱛ ᱫᱚ, ᱵᱩᱡᱷᱟᱹᱣ? ᱦᱮᱸ, ᱚᱱᱟ ᱫᱚ ᱦᱟᱸᱜ ᱞᱤᱧ ᱵᱟᱲᱟᱭᱟ᱾ ᱦᱳᱭ᱾ ᱟᱨ ᱡᱟᱦᱟᱸ ᱞᱮᱠᱟ ᱚᱥᱩᱵᱤᱫᱷᱟ ᱥᱩᱵᱤᱫᱷᱟ ᱠᱷᱟᱱ ᱦᱟᱸᱜ ᱤᱧ ᱯᱷᱳᱱ ᱟᱹᱧ ᱢᱮ ᱦᱟᱸᱜ, ᱤᱧ ᱦᱤᱡᱩᱜᱼᱟ᱾ ᱦᱮᱸ, ᱦᱮᱸ᱾ ᱢᱟ ᱛᱚᱵᱮ ᱦᱤᱡᱩᱜ ᱠᱟᱱᱟ, ᱦᱮᱸ᱾ ᱵᱮᱯᱟᱨ᱾ ᱟᱹᱰᱤ ᱫᱷᱩᱢᱫᱷᱟᱢ ᱨᱮ ᱵᱮᱯᱟᱨ ᱦᱩᱭᱩᱜ ᱛᱮ ᱵᱩᱡᱷᱟᱹᱜ ᱠᱟᱱᱟ᱾ ᱱᱩᱭ ᱫᱚ ᱤᱧᱟᱹᱜ ᱚᱱᱟ ᱯᱟᱹᱣᱨᱟᱹ ᱵᱟᱨ, ᱚᱱᱟ ᱥᱟᱢᱟᱝ ᱥᱮᱫ ᱨᱮ ᱚᱱᱟ ᱴᱮᱵᱩᱞ ᱢᱮᱱᱟᱜ, ᱴᱮᱵᱩᱞ ᱪᱚᱴ ᱨᱮ ᱫᱚᱢ ᱛᱤᱸᱜᱩ ᱠᱟᱭᱟ᱾ ᱛᱤᱸᱜᱩ ᱠᱟᱛᱮ ᱡᱩᱫᱤ ᱵᱟᱭ ᱴᱟᱨᱦᱟᱜ ᱠᱷᱟᱱ ᱯᱟᱹᱪᱷᱞᱟᱹ ᱨᱮ ᱢᱤᱫᱴᱮᱱ ᱠᱤᱞᱟᱹᱭ ᱴᱷᱚᱠᱟᱣᱟᱭᱟ᱾ ᱥᱟᱨᱟ ᱵᱮᱯᱟᱨ, ᱪᱮᱫ ᱫᱷᱩᱢᱫᱷᱟᱢ ᱨᱮ ᱵᱮᱯᱟᱨ ᱦᱩᱭᱩᱜ ᱛᱤᱧᱟᱹ᱾ ᱟᱪᱪᱷᱟ, ᱦᱟᱯᱮᱧ ᱴᱮᱥᱴ ᱜᱮᱞᱟ ᱞᱮᱜᱮ, ᱴᱮᱥᱴ᱾ ᱦᱮᱸ? ᱱᱚᱣᱟ ᱫᱚ ᱪᱮᱫ ᱮ ᱞᱟᱹᱭ ᱠᱮᱭᱟ? ᱱᱚᱣᱟ ᱵᱚᱴᱚᱢ ᱫᱚ ᱞᱟᱸᱫᱟ, ᱞᱟᱸᱫᱟ ᱦᱚᱪᱚᱭᱤᱧᱟ᱾ ᱦᱮᱸ, ᱪᱮᱫ ᱞᱟᱸᱫᱟ, ᱞᱟᱸᱫᱟ ᱠᱮᱜᱼᱟ ᱮᱸᱜᱟᱛᱮ? ᱟᱹᱰᱤ ᱠᱚᱲᱟ ᱞᱟᱸᱫᱟ ᱠᱮᱜᱼᱟ᱾ ᱱᱩᱭᱟᱜ ᱞᱟᱸᱫᱟ ᱧᱮᱞᱛᱮ ᱜᱚᱨᱟᱠ ᱠᱚ ᱦᱟᱱᱛᱮ ᱠᱚ ᱠᱚᱭᱚᱜ ᱠᱟᱜᱼᱟ ᱠᱚ, ᱦᱟᱱᱛᱮ ᱜᱮ ᱢᱟᱲᱟᱝ ᱥᱮᱫ᱾ ᱟᱨ ᱪᱮᱫ, ᱱᱚᱣᱟ ᱫᱚ ᱪᱮᱫ ᱮᱢ ᱞᱟᱹᱭ ᱠᱮᱜᱼᱟ? ᱦᱟᱯᱮ, ᱦᱟᱯᱮ, ᱪᱮᱫ ᱠᱟᱱᱟ? ᱪᱮᱫ ᱵᱚᱴᱚᱢ? ᱱᱚᱣᱟ ᱫᱚ ᱮᱱᱮᱡ ᱵᱚᱴᱚᱢ, ᱰᱮᱱᱥ, ᱰᱮᱱᱥ ᱵᱚᱴᱚᱢ᱾ ᱪᱮᱫ ᱮᱱᱮᱡ ᱛᱟᱭᱟ ᱱᱚᱣᱟ ᱫᱚ? ᱩᱱᱤ ᱢᱟ ᱵᱤᱫᱮᱥ ᱨᱤᱱᱤᱡ ᱠᱟᱱᱟᱭ᱾ ᱟᱪᱪᱷᱟ, ᱱᱟ, ᱟᱵᱚ ᱦᱚᱲ ᱴᱨᱮᱰᱤᱥᱚᱱᱟᱞ ᱨᱮᱭᱟᱜ ᱚᱠᱟ ᱨᱮᱠᱚ ᱧᱟᱢ ᱠᱮᱫ ᱛᱮᱠᱚ ᱥᱟᱢᱵᱟᱣ ᱟᱫᱮᱭᱟ ᱱᱩᱭ ᱫᱚ? ᱦᱮᱸ? ᱱᱩᱭ ᱢᱟ ᱯᱷᱚᱨᱮᱱ ᱢᱟᱞ ᱠᱟᱱᱟᱭ᱾ ᱟᱪᱪᱷᱟ, ᱱᱩᱠᱩ ᱫᱚ ᱪᱤᱠᱟᱹ ᱛᱮᱠᱚ ᱥᱟᱢᱵᱟᱣ ᱟᱫᱮᱭᱟ ᱟᱵᱚ ᱥᱟᱱᱛᱟᱲᱟᱜ ᱫᱚ? ᱟᱨ ᱟᱪᱪᱷᱟ, ᱦᱟᱯᱳ ᱡᱟᱦᱟᱸᱭᱮᱱ ᱜᱮ᱾ ᱱᱤᱛᱚᱜ ᱫᱚ ᱠᱟᱹᱴᱤᱡ ᱤᱧ ᱥᱮᱨᱮᱧ ᱧᱚᱜ ᱦᱚᱪᱚᱭᱤᱧ, ᱥᱮᱨᱮᱧ᱾ One, two, three. One, two, three. One, two, three. ᱱᱩᱭ ᱨᱮᱸᱜᱟᱛ ᱥᱟᱹᱨᱤ ᱥᱟᱹᱨᱤ ᱠᱚᱢᱯᱩᱴᱟᱨ ᱠᱟᱱᱟᱭ ᱥᱮ ᱵᱮᱱᱟᱣ ᱤᱧᱡᱤᱱ ᱠᱟᱱᱟᱭ ᱭᱟ? ᱪᱮᱫ ᱛᱟᱱᱟᱧ ᱚᱛᱟ ᱵᱟᱡᱟᱣ ᱮᱫᱟ? ᱭᱟ, ᱪᱮᱫ ᱤᱧ ᱚᱛᱟ ᱵᱟᱡᱟᱣ ᱮᱫᱟ? ᱮᱸᱜᱟᱛ ᱦᱚᱭ ᱞᱮᱠᱟᱭ ᱥᱮᱴᱮᱨᱮᱱ ᱫᱚᱭᱟ᱾ ᱠᱷᱟᱹᱞᱤ ᱤᱧ ᱰᱟᱸᱰᱟ ᱢᱟ